ᱟᱹᱞᱤᱧᱟᱜ ᱛᱟᱵᱚ ᱢᱮᱱᱫᱚ ᱵᱟᱹᱵᱩ ᱟᱡ ᱵᱟᱵᱟ ᱟᱨ ᱤᱧᱟᱹᱜ ᱵᱟᱯᱞᱟ ᱢᱟᱦᱟ ᱥᱮᱴᱮᱨ ᱦᱩᱭᱱᱟ ᱢᱟᱨᱪ, ᱢᱟᱨᱪ ᱤᱧ ᱢᱮᱱᱮᱫᱼᱟ, ᱥᱚᱨᱤ, ᱮᱯᱨᱤᱞ᱾ ᱡᱚᱦᱟᱨ ᱜᱮ ᱥᱟᱱᱟᱢ ᱠᱚ ᱛᱟᱵᱚᱱ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱮᱫᱼᱟ ᱞᱮ ᱱᱟᱯᱟᱭ ᱨᱮᱯᱮ ᱛᱟᱦᱮᱱᱟ, ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱛᱚ ᱛᱮᱦᱮᱧ ᱫᱚ ᱛᱟᱵᱚᱱ ᱥᱮᱛᱟᱜ ᱠᱷᱚᱱᱟᱜ ᱵᱞᱚᱜ ᱮᱛᱚᱦᱚᱵ ᱦᱩᱭᱩᱜ ᱠᱟᱱᱟ, ᱪᱤᱠᱟᱹᱛᱮ ᱴᱟᱭᱤᱢ ᱵᱟᱭ ᱧᱟᱢᱚᱜ ᱠᱟᱱᱟ, ᱯᱩᱨᱟᱹ ᱥᱤᱛᱩᱝ ᱠᱟᱱᱟ᱾ ᱟᱨ ᱱᱚᱜᱼᱚᱭ ᱱᱚᱣᱟ ᱨᱳᱰ ᱫᱷᱟᱨᱮ ᱥᱮᱫ ᱠᱷᱚᱱ ᱜᱮ ᱛᱟᱵᱚᱱᱟᱜ ᱵᱞᱚᱜ ᱤᱧ ᱮᱛᱚᱦᱚᱵᱮᱜᱼᱟ᱾ ᱛᱚ ᱜᱤᱫᱽᱨᱟᱹ ᱠᱚ ᱥᱠᱩᱞ ᱠᱚ ᱪᱟᱞᱟᱜ ᱠᱟᱱᱟ, ᱥᱮᱛᱟᱜ ᱥᱠᱩᱞ᱾ ᱟᱨ ᱚᱲᱟᱜ ᱥᱮᱫ ᱪᱮᱫ ᱠᱚᱠᱚ ᱪᱤᱠᱟᱹᱭᱮᱫᱼᱟ ᱛᱟᱵᱚᱱ, ᱪᱚᱞᱚ ᱵᱚᱱ ᱧᱮᱞ ᱞᱮᱠᱚ ᱜᱮ ᱟᱨ ᱪᱮᱫ ᱠᱚᱠᱚ ᱠᱟᱹᱢᱤᱭᱮᱫᱼᱟ᱾ ᱟᱢ ᱢᱚᱴᱟ ᱚᱠᱟᱛᱮᱢ ᱪᱟᱞᱟᱜ ᱠᱟᱱᱟ? ᱥᱠᱩᱞᱮ ᱪᱟᱞᱟᱜ ᱠᱟᱱᱟ᱾ ᱛᱤᱱᱟᱹᱜ ᱠᱞᱟᱥ? ᱦᱮᱸ? ᱚ, 1 ᱠᱞᱟᱥ ᱨᱮ ᱛᱟᱵᱚᱱ᱾ ᱥᱮᱛᱟᱜ ᱥᱠᱩᱞ ᱪᱮ? ᱚ, ᱴᱷᱤᱠ ᱜᱮᱭᱟ, ᱵᱮᱥ ᱴᱷᱤᱠ ᱚᱞᱚᱜ ᱢᱮ, ᱦᱳᱭ᱾ ᱟᱨ ᱪᱚᱞᱚ ᱵᱚᱱ ᱚᱲᱟᱜ ᱥᱮᱫ ᱵᱚᱱ ᱵᱚᱞᱚ ᱞᱮᱱ ᱜᱮ᱾ ᱦᱟᱲᱟᱢ ᱵᱟ ᱛᱟᱵᱚᱱ ᱱᱚᱛᱮ ᱨᱮ ᱟᱹᱣᱨᱤ ᱵᱮᱨᱮᱫ ᱜᱮᱭᱟ, ᱡᱟᱹᱯᱤᱫ ᱟᱠᱟᱫ ᱜᱮᱭᱟ᱾ ᱟᱨ ᱚᱱᱟ ᱵᱟᱨᱟᱱᱰᱟ ᱨᱮ ᱜᱤᱛᱤᱡ ᱠᱚᱫᱚ ᱡᱚᱛᱚ ᱠᱚ ᱵᱮᱨᱮᱫ ᱪᱟᱵᱟ ᱟᱠᱟᱱᱟ ᱫᱚ᱾ ᱟᱨ ᱱᱚᱛᱮ ᱨᱮ ᱟᱭᱳ ᱫᱚ ᱟᱲᱟᱜ ᱠᱚ ᱩᱛᱩᱭᱮᱫ ᱯᱟᱞᱮ ᱛᱟᱵᱚᱱ᱾ ᱪᱮᱫ ᱮᱢ ᱩᱛᱩᱭᱮᱫᱼᱟ? ᱦᱚᱲᱚᱝ ᱟᱲᱟᱜ ᱪᱮ ᱢᱩᱨᱟᱹᱭ ᱟᱲᱟᱜ᱾ ᱢᱟᱹᱨᱤᱪ ᱪᱮ ᱠᱷᱚᱲᱚᱢ ᱟᱲᱟᱜ᱾ ᱠᱚ ᱢᱮᱛᱟᱜ ᱫᱚ᱾ ᱟᱨ ᱜᱟᱹᱫᱷᱟᱹᱨᱤ ᱟᱲᱟᱜ᱾ ᱦᱮᱸ, ᱢᱮᱥᱟ ᱠᱟᱛᱮ᱾ ᱤᱧ ᱢᱟ ᱟᱲᱟᱜ ᱜᱤᱧ ᱩᱛᱩᱭᱟ᱾ ᱟᱲᱟᱜ ᱜᱮ ᱛᱟᱞᱮ ᱩᱛᱩᱭᱟ ᱟᱭᱳ ᱫᱚ᱾ ᱰᱷᱮᱨ ᱢᱟ᱾ ᱟᱲᱟᱜ ᱜᱮ, ᱟᱲᱟᱜ ᱜᱮ᱾ ᱵᱟᱹᱵᱩ ᱛᱟᱹᱠᱤᱱ ᱪᱮᱫ ᱠᱤᱱ ᱪᱤᱠᱟᱹᱭᱮᱫᱼᱟ ᱱᱚᱛᱮ ᱨᱮ? ᱱᱚᱝᱠᱟ ᱜᱮ ᱰᱤᱭᱩᱴᱤ ᱠᱟᱱᱟ ᱵᱟᱹᱵᱩ ᱟᱡ ᱟᱭᱳ ᱛᱟᱹᱠᱤᱱ ᱫᱚ᱾ ᱱᱟᱹᱞᱤ ᱥᱟᱯᱷᱟᱭᱮᱫᱼᱟ ᱵᱟᱹᱵᱩ ᱟᱡ ᱟᱭᱳ ᱫᱚ᱾ ᱦᱚᱸ ᱵᱟ, ᱟᱨ ᱵᱟᱹᱵᱩ ᱫᱚ ᱱᱟᱛᱮ ᱨᱮ ᱫᱩᱲᱩᱵ ᱴᱷᱤᱠ ᱠᱟᱛᱮ ᱫᱟᱹᱛᱟᱹᱱᱤᱜ ᱠᱟᱱᱟ ᱛᱟᱵᱚᱱ᱾ ᱦᱮᱸ? ᱪᱮᱫ ᱛᱮᱢ ᱫᱟᱹᱛᱟᱹᱱᱤᱜ ᱠᱟᱱᱟ ᱵᱟ? ᱦᱮᱸ? ᱚ, ᱛᱤ ᱨᱮ ᱠᱚᱞᱜᱮᱴ ᱥᱟᱵ ᱟᱠᱟᱫ ᱟᱨ ᱫᱟᱹᱛᱟᱹᱱᱤ ᱵᱟᱡᱮ᱾ ᱪᱮᱫ ᱞᱮᱠᱟᱢ ᱫᱟᱹᱛᱟᱹᱱᱤᱜᱼᱟ? ᱢᱟᱥᱮ ᱫᱟᱹᱛᱟᱹᱱᱤ ᱜᱚᱫᱚᱜ ᱢᱮ᱾ ᱦᱮᱸ? ᱚᱱᱠᱟ? ᱦᱮᱸ, ᱦᱮᱸ᱾ ᱦᱮᱸ, ᱵᱩᱰᱷᱤᱭᱟᱜ ᱰᱤᱭᱩᱴᱤ᱾ ᱪᱮᱫ ᱮᱢ ᱰᱤᱭᱩᱴᱤᱭᱟ ᱦᱩᱰᱤᱧ ᱛᱮᱦᱮᱧ ᱫᱚ? ᱦᱮᱸ? ᱡᱚᱜ ᱵᱟᱲᱟ ᱧᱚᱜᱟᱢ? ᱦᱮᱸ, ᱦᱮᱸ᱾ ᱟᱨ ᱵᱮᱨᱮᱫ ᱟᱠᱟᱱ ᱦᱟᱲᱟᱢ ᱵᱟ ᱱᱟᱜ ᱦᱳᱭ ᱟᱨᱦᱚᱸ᱾ ᱵᱩᱡᱷᱟᱹᱣ? ᱟᱹᱣᱨᱤ ᱮᱵᱷᱮᱱᱚᱜᱼᱟ᱾ ᱵᱩᱰᱷᱤ! ᱵᱩᱰᱷᱤ! ᱞᱟᱜᱟ ᱞᱟᱜᱟ ᱡᱚᱜ ᱵᱟᱲᱟ ᱜᱚᱫ ᱢᱮ, ᱦᱳᱭ᱾ ᱵᱟᱠᱷᱟᱱ ᱦᱚᱦᱚᱭᱟ᱾ ᱟᱨ ᱵᱟᱵᱟ ᱫᱚ ᱛᱟᱵᱚᱱ ᱦᱟᱸᱜ ᱵᱟᱜᱟᱱ ᱥᱮᱫ ᱮ ᱪᱟᱞᱟᱣ ᱠᱟᱱᱟ, ᱫᱟᱜ ᱠᱚᱭ ᱯᱩᱪᱚᱨ ᱵᱟᱲᱟ ᱧᱚᱜᱟᱜ ᱠᱟᱱᱟ᱾ ᱪᱤᱠᱟᱹᱛᱮ ᱟᱹᱰᱤ ᱠᱚᱲᱟ ᱥᱤᱛᱩᱝ ᱠᱟᱱᱟ ᱪᱮ, ᱮᱱᱠᱷᱟᱱ ᱫᱚ ᱰᱮᱞᱤ ᱥᱮᱛᱟᱜ ᱟᱨ ᱟᱹᱭᱩᱵ ᱵᱮᱲᱟ ᱫᱚ ᱫᱟᱜ ᱯᱩᱪᱚᱨᱟᱜ ᱞᱮ ᱦᱮᱱᱟᱝ ᱱᱟ, ᱚᱱᱟ ᱫᱟᱜ ᱤᱭᱟᱹ, ᱟᱲᱟᱜ ᱠᱚᱨᱮ ᱛᱟᱵᱚᱱ᱾ ᱚᱱᱟ ᱛᱮᱱᱟᱜ ᱟᱡ ᱥᱮᱛᱟᱜ ᱮᱱᱠᱷᱟᱱ ᱛᱟᱵᱚᱱ ᱵᱟᱜᱟᱱ ᱰᱤᱭᱩᱴᱤ᱾ ᱟᱨ ᱵᱟᱹᱵᱩ ᱛᱤᱠᱤᱱ ᱫᱚ ᱱᱚᱜᱼᱚᱭ ᱱᱟᱥᱛᱟ ᱠᱚ ᱵᱮᱱᱟᱣ ᱠᱮᱫ ᱛᱮᱠᱤᱱ ᱡᱚᱡᱚᱢ ᱠᱟᱱᱟ ᱠᱤᱱ᱾ ᱟᱹᱠᱤᱱ ᱢᱟᱲᱟᱝ ᱠᱤᱱ ᱛᱷᱩᱢ ᱛᱷᱟᱨᱮᱜᱼᱟ ᱥᱩᱡᱤ᱾ ᱵᱟᱹᱵᱩᱣᱟᱜ ᱚᱝᱜᱚᱱᱵᱟᱲᱤ ᱨᱮ ᱧᱟᱢ ᱞᱮᱱ ᱡᱟᱦᱟᱸ ᱥᱩᱡᱤ, ᱚᱱᱟ ᱥᱩᱡᱤ ᱜᱮ ᱱᱟᱦᱟᱜ ᱛᱮᱦᱮᱧᱟᱜ ᱱᱟᱥᱛᱟ ᱫᱚ᱾ ᱱᱚᱛᱮ ᱨᱮ ᱦᱟᱹᱠᱩᱭ ᱥᱟᱞᱟᱭᱮᱫ ᱠᱚᱣᱟ ᱵᱟᱹᱵᱩ ᱫᱚ᱾ ᱦᱟᱹᱠᱩ ᱫᱚ ᱵᱟᱝ ᱛᱟᱵᱚᱱ, ᱪᱮᱫ ᱠᱚᱪᱚ᱾ ᱪᱮᱫ ᱠᱟᱱᱟ ᱱᱚᱣᱟ ᱫᱚ? ᱪᱷᱳᱞᱟ ᱞᱮᱠᱟ ᱧᱮᱞᱚᱜ ᱠᱟᱱᱟ᱾ ᱠᱟᱵᱞᱤ ᱪᱷᱳᱞᱟ᱾ ᱢᱟᱨᱟᱝ ᱢᱟᱨᱟᱝ ᱟᱜ᱾ ᱚᱱᱟ ᱠᱚᱫᱚ ᱚᱠᱟ ᱞᱮᱠᱟᱱᱟᱜ ᱮᱢ ᱦᱟᱛᱟᱣ ᱞᱮᱫ ᱛᱟᱦᱮᱱ? ᱵᱷᱩᱜᱟᱹᱜ ᱵᱷᱩᱜᱟᱹᱜ ᱜᱮ᱾ ᱩᱱᱟᱹᱜ ᱫᱤᱱ ᱨᱮᱭᱟᱜ ᱠᱟᱱᱟ, ᱮᱠᱥᱯᱟᱭᱨᱤ ᱰᱮᱴ᱾ ᱩᱛᱩᱭᱟᱢ ᱛᱚᱵᱮ ᱯᱩᱨᱟᱹ ᱟᱭᱴᱮᱢ ᱜᱮ ᱱᱟᱜ, ᱚᱱᱟ ᱤᱭᱟᱹ ᱰᱷᱟᱵᱟ ᱞᱮᱠᱟ᱾ ᱥᱩᱨᱟᱹᱭ ᱠᱚ ᱵᱚᱞᱚᱭ ᱢᱮ᱾ ᱟᱢ ᱩᱛᱩᱭᱟᱢ? ᱤᱧ ᱫᱚ ᱵᱟᱹᱧ ᱵᱟᱲᱟᱭᱟ ᱱᱚᱣᱟ ᱩᱛᱩ ᱠᱚᱫᱚ, ᱚᱱᱟᱛᱮ ᱵᱟᱹᱧ ᱟᱹᱜᱩ ᱵᱟᱲᱟᱭᱟ ᱱᱚᱣᱟ ᱠᱚᱫᱚ᱾ ᱵᱩᱡᱷᱟᱹᱣ ᱛᱟᱞᱟᱝ᱾ ᱤᱧ ᱢᱟ ᱟᱹᱰᱤ ᱠᱤᱥᱟᱹᱬ ᱚᱲᱟᱜ ᱨᱤᱱᱤᱡ ᱠᱩᱲᱤ ᱥᱮ ᱱᱚᱣᱟ ᱩᱛᱩᱭᱮᱫ ᱛᱟᱦᱮᱱᱟ᱾ ᱵᱟᱵᱟ, ᱱᱩᱭ ᱦᱮᱡ ᱠᱟᱛᱮᱫ ᱜᱮ ᱛᱟᱵᱚᱱ ᱤᱧ ᱩᱱᱟᱹᱜ ᱫᱤᱱ ᱠᱷᱚᱱ ᱞᱟᱹᱭ ᱟᱯᱮ ᱠᱟᱱᱟ, ᱯᱚᱱᱤᱨ ᱠᱚ ᱡᱚᱢ ᱦᱚᱪᱚ ᱟᱠᱟᱫ ᱞᱮᱭᱟ᱾ ᱟᱞᱮ ᱫᱚ ᱵᱟᱞᱮ ᱡᱚᱢᱟ ᱛᱟᱦᱮᱱ᱾ ᱵᱩᱨᱩ ᱠᱚᱪᱟ ᱯᱟᱹᱴᱨᱩᱜ ᱦᱚᱲ ᱫᱚ ᱛᱤᱥ ᱨᱮᱢ ᱧᱮᱞ ᱟᱠᱟᱫ ᱨᱮᱥᱮᱫ ᱯᱚᱱᱤᱨ? ᱱᱩᱭ ᱯᱟᱹᱨᱠᱟᱹᱣ ᱟᱠᱟᱫ ᱞᱮᱭᱟ᱾ ᱟᱨ ᱱᱮᱛᱟᱨ ᱠᱷᱟᱱ ᱵᱟᱭ ᱩᱛᱩᱭᱮᱜᱼᱟ᱾ ᱡᱟᱞᱟᱜ ᱟᱢ ᱪᱮ ᱵᱟᱢ ᱡᱟᱞᱟᱜᱼᱟ, ᱡᱚᱢ ᱥᱟᱱᱟᱢ ᱨᱮᱦᱚᱸ ᱛᱷᱤᱨ ᱠᱚᱜ ᱢᱮ᱾ ᱱᱚᱣᱟ ᱪᱷᱳᱞᱟ ᱦᱚᱸ ᱵᱟᱯᱮ ᱡᱚᱢ ᱞᱮᱜᱼᱟ? ᱵᱟᱞᱮ ᱡᱚᱢᱟ ᱛᱟᱦᱮᱸᱫ ᱟᱞᱮ ᱫᱚ, ᱱᱚᱣᱟ ᱫᱚ ᱟᱢ ᱦᱮᱡ ᱠᱟᱛᱮᱫ ᱜᱮᱵᱚ ᱟᱹᱜᱩᱭᱮᱜᱼᱟ᱾ ᱯᱟᱪᱮ ᱵᱟᱝ? ᱦᱳᱭ, ᱵᱟᱹᱵᱩᱭ ᱜᱚᱲᱚᱣᱟᱭ ᱠᱟᱱᱟ᱾ ᱞᱟᱜᱮ ᱞᱟᱜᱮ ᱥᱟᱞᱟᱭ ᱵᱤᱱ᱾ ᱥᱠᱩᱞ ᱮ ᱨᱮᱰᱤᱭᱮᱱᱟ? ᱵᱟᱹᱵᱩ ᱫᱚ ᱨᱮᱰᱤ᱾ ᱴᱤᱠᱞᱤ ᱦᱚᱸ ᱵᱟᱢ ᱞᱟᱜᱟᱣ ᱞᱮᱜᱼᱟ? ᱦᱚᱞᱟᱱᱟᱜ ᱢᱮᱱᱟᱜᱼᱟ ᱯᱟᱪᱮ᱾ ᱵᱟᱜᱚᱫ ᱦᱚᱴᱚ ᱟᱹᱧ ᱢᱮ᱾ ᱵᱮᱥ ᱞᱮ᱾ ᱵᱟᱹᱵᱩᱣᱟᱜ ᱵᱮᱰᱤᱝ ᱵᱚᱥᱛᱨᱚ ᱨᱮᱰᱤᱭᱮᱱᱟ ᱛᱚ᱾ ᱫᱟᱜ ᱵᱳᱛᱚᱞ, ᱥᱮᱣ ᱟᱨ ᱴᱤᱯᱷᱤᱱ ᱠᱚ ᱥᱟᱢᱵᱟᱣ᱾ ᱚᱱᱛᱮ ᱠᱚ ᱯᱷᱨᱮᱥ ᱧᱚᱜ ᱠᱟᱱᱟ, ᱯᱟᱣᱰᱟᱨ ᱠᱚ, ᱴᱤᱠᱞᱤ ᱠᱚ᱾ ᱥᱠᱩᱞᱮ ᱪᱟᱞᱟᱜᱼᱟ ᱵᱟᱵᱟ ᱥᱟᱞᱟᱜ᱾ ᱛᱟᱵᱚᱱ ᱥᱠᱩᱞ᱾ ᱦᱳᱭ, ᱚᱱᱟ ᱫᱚ ᱵᱟᱭ ᱧᱩᱨᱩᱜᱼᱟ᱾ ᱚᱸᱰᱮ ᱛᱚᱞ ᱠᱟᱜ ᱠᱷᱟᱱ᱾ ᱪᱟᱞᱟᱣ ᱛᱮ ᱱᱟᱜ ᱚᱪᱚᱜ ᱢᱮ, ᱦᱳᱭ᱾ ᱦᱮᱞᱳ᱾ ᱦᱟᱭ᱾ ᱨᱮᱰᱤ? ᱦᱚᱸᱰᱟ ᱱᱟᱦᱟᱜ ᱞᱟᱝ ᱤᱫᱤᱭᱟ ᱟᱨᱦᱚᱸ᱾ ᱦᱚᱸᱰᱟ ᱟᱨᱦᱚᱸ ᱤᱫᱤᱭᱟᱵᱤᱱ? ᱦᱮᱸ᱾ ᱟᱨ ᱡᱚᱢ? ᱪᱚᱞᱚ ᱛᱚᱵᱮ᱾ ᱪᱚᱞᱚ᱾ ᱨᱮᱰᱤ ᱮᱱᱟ ᱵᱟᱹᱵᱩ ᱫᱚ, ᱵᱚᱠ ᱠᱚ ᱜᱚᱜ ᱠᱮᱜᱼᱟ᱾ ᱚᱰᱚᱠ ᱩᱛᱟᱹᱨ ᱮᱱᱟᱭ᱾ ᱚᱱᱟᱜᱮ, ᱵᱟᱭ᱾ ᱟᱨ ᱱᱤᱛᱚᱝ ᱫᱚ ᱟᱹᱞᱤᱧ ᱫᱚ ᱵᱟᱵᱚᱡ ᱵᱟᱵᱟ ᱥᱟᱶ ᱦᱟᱱᱟ ᱴᱚᱞᱟ ᱞᱤᱧ ᱪᱟᱞᱟᱜ ᱞᱟᱹᱜᱤᱫ ᱜᱷᱟᱱᱴᱟᱲ ᱟᱹᱜᱩ ᱩᱛᱩ ᱦᱩᱭᱩᱜᱼᱟ᱾ ᱚᱱᱛᱮ ᱨᱮ ᱢᱮᱱᱟᱜᱼᱟ ᱡᱷᱤ ᱛᱟᱠᱚᱣᱟᱜ ᱫᱟᱨᱮ, ᱛᱚ ᱚᱸᱰᱮ ᱜᱮ ᱱᱟᱦᱟᱜ ᱪᱟᱞᱟᱜ ᱟᱵᱚ ᱟᱨ ᱫᱮᱠᱷᱟᱣ ᱟᱯᱮᱭᱟᱞᱤᱧ ᱱᱟᱦᱟᱜ ᱦᱟᱱᱟ ᱴᱚᱞᱟ ᱠᱚ᱾ ᱟᱫᱚ ᱛᱤᱸᱜᱩ ᱟᱛᱮᱱ ᱫᱚ ᱱᱟᱦᱟᱜ ᱵᱟᱝ, ᱵᱟᱭᱤᱠ ᱪᱮᱛᱟᱱ ᱠᱷᱚᱱ ᱜᱮ᱾ ᱚᱰᱚᱠ ᱠᱮᱜᱼᱟᱭ ᱥᱟᱜᱟᱲ᱾ ᱵᱚᱨᱟ ᱛᱮ ᱩᱛᱟᱹᱨ ᱞᱤᱧ ᱟᱹᱜᱩᱭ ᱞᱟᱹᱜᱤᱫ, ᱦᱟᱱᱮ ᱵᱚᱨᱟ, ᱟᱹᱲᱩ ᱵᱚᱨᱟ ᱞᱤᱧ ᱥᱟᱢᱵᱟᱣ ᱠᱟᱜᱼᱟ᱾ ᱨᱟᱭᱨᱚᱝᱯᱩᱨ ᱨᱮᱫᱚ ᱤᱧ ᱞᱤᱧ ᱮᱢᱟ ᱠᱚᱣᱟ ᱱᱟᱜ ᱚᱱᱟ ᱫᱚ᱾ ᱨᱟᱭᱨᱚᱝᱯᱩᱨ? ᱦᱚᱲ ᱱᱟᱜ ᱤᱧ ᱮᱢᱟ ᱠᱚᱣᱟ᱾ ᱟᱞᱮ ᱥᱮᱴᱮᱨ ᱮᱱᱟᱞᱤᱧ ᱱᱟᱦᱟᱜ ᱪᱮᱛᱟᱱ ᱴᱚᱞᱟ ᱛᱮ, ᱟᱨ ᱴᱚᱞᱟ ᱫᱚ ᱱᱟᱦᱟᱜ ᱵᱟᱹᱧ ᱫᱮᱠᱷᱟᱣ ᱞᱮᱜᱼᱟ᱾ ᱟᱨ ᱴᱚᱞᱟ ᱠᱚᱨᱮ ᱦᱚᱲ ᱠᱚ ᱵᱟᱹᱱᱩᱜ ᱠᱚᱣᱟ ᱥᱮ, ᱱᱤᱛᱚᱜ ᱡᱚᱛᱚ ᱢᱟᱛᱠᱚᱢ ᱦᱟᱞᱟᱝ ᱠᱚ ᱥᱮᱱ ᱪᱟᱵᱟ ᱟᱠᱟᱱᱟ, ᱮᱠᱮᱱ ᱴᱚᱞᱟ ᱫᱮᱠᱷᱟᱣ ᱦᱚᱸ ᱵᱮᱥ ᱵᱟᱹᱧ ᱵᱩᱡᱷᱟᱹᱣ ᱞᱮᱜᱼᱟ᱾ ᱟᱨ ᱥᱮᱴᱮᱨ ᱮᱱᱟᱞᱤᱧ ᱱᱚᱜᱼᱚᱭ ᱪᱮᱫ ᱵᱩᱴᱟᱹ ᱠᱚ ᱦᱩᱭᱩᱜᱼᱟ, ᱡᱟᱰᱟ ᱵᱩᱴᱟᱹ ᱜᱤᱧ ᱩᱭᱦᱟᱹᱨ ᱮᱫᱟ᱾ ᱜᱷᱟᱱᱴᱟᱲ ᱵᱩᱴᱟᱹ ᱛᱮ ᱫᱮᱡ ᱮᱱᱟᱭ ᱛᱟᱹᱞᱤᱧ᱾ ᱜᱷᱟᱱᱴᱟᱲ ᱵᱩᱴᱟᱹᱭ ᱫᱮᱡ ᱮᱱᱟ? ᱜᱷᱟᱱᱴᱟᱲ ᱵᱩᱴᱟᱹ ᱛᱮᱞᱤᱧ ᱥᱮᱴᱮᱨ ᱮᱱᱟ, ᱜᱷᱟᱱᱴᱟᱲ ᱫᱟᱨᱮ ᱫᱮᱡᱚᱜ ᱠᱟᱱᱟ, ᱜᱷᱟᱱᱴᱟᱲ ᱛᱤᱭᱳᱜ᱾ ᱱᱚᱜᱼᱚᱭ ᱥᱚᱠᱛᱚ ᱥᱮᱬᱟ ᱫᱟᱨᱮ ᱠᱟᱱᱟ᱾ ᱟᱨ ᱪᱮᱫ ᱞᱮᱠᱟ ᱡᱚ ᱟᱠᱟᱱᱟ, ᱱᱚᱜᱼᱚᱭ ᱫᱮᱠᱷᱟᱣ ᱧᱚᱜ᱾ ᱱᱚᱜᱼᱚᱭ ᱱᱚᱝᱠᱟ ᱡᱚ ᱟᱠᱟᱱᱟ, ᱯᱩᱨᱟᱹ ᱥᱟᱭᱤᱡ ᱥᱟᱭᱤᱡ ᱡᱚ ᱪᱮ ᱵᱟᱭ ᱯᱚᱥᱟᱜᱚᱜᱼᱟ᱾ ᱛᱤᱱᱟᱹᱜ ᱴᱤ ᱜᱟᱱ ᱞᱟᱝ ᱤᱫᱤ ᱛᱮ? ᱪᱮᱦᱨᱟ ᱪᱮᱦᱨᱟ ᱠᱚ ᱤᱭᱟᱹ ᱠᱚ, ᱪᱤᱠᱟᱹᱬ ᱪᱤᱠᱟᱹᱬ ᱠᱚ᱾ ᱜᱷᱟᱱᱴᱟᱲ ᱩᱛᱩ ᱛᱟᱵᱚ, ᱩᱛᱩ ᱜᱟᱱ ᱞᱮᱠᱷᱟᱱ ᱫᱚ ᱟᱹᱰᱤ ᱪᱮᱦᱨᱟ ᱥᱤᱵᱤᱞᱟ, ᱟᱨ ᱵᱟᱭ ᱜᱟᱱ ᱞᱮᱠᱷᱟᱱ ᱫᱚ ᱮᱴᱟᱜ ᱜᱮ ᱵᱩᱡᱷᱟᱹᱜᱼᱟ᱾ ᱟᱨ ᱜᱟᱱ ᱟᱠᱟᱫ ᱠᱷᱟᱱ ᱪᱮᱦᱨᱟ ᱫᱷᱟᱨᱟ ᱡᱤᱞ ᱠᱚᱦᱚᱸ ᱯᱟᱨᱚᱢ ᱜᱚᱫ ᱠᱟᱜᱼᱟ᱾ ᱟᱨᱦᱚᱸ ᱪᱮᱛᱟᱱᱮᱢ ᱫᱮᱡᱚᱜ ᱠᱟᱱᱟ᱾ ᱡᱟᱹᱥᱛᱤ ᱪᱮᱛᱟᱱ ᱟᱞᱚᱢ ᱫᱮᱡᱚᱜᱼᱟ, ᱢᱚᱴᱟ ᱠᱟᱹᱧ ᱵᱚᱛᱚᱨ ᱜᱤᱧ ᱧᱮᱞᱮᱫ ᱢᱮ᱾ ᱢᱟᱨᱟᱝ ᱢᱟᱨᱟᱝ ᱠᱚᱜᱮ ᱴᱟᱨᱜᱮᱴᱮᱫ ᱠᱚᱣᱟᱭ ᱵᱷᱟᱹᱭ᱾ ᱵᱤᱞᱤ ᱫᱷᱟᱹᱨᱤᱡ ᱛᱮ ᱵᱟᱠᱚ ᱛᱟᱦᱮᱱᱟ ᱪᱮ ᱜᱚ? ᱦᱟᱹᱛᱤ ᱠᱚ ᱦᱤᱡᱩᱜᱼᱟ ᱱᱚᱛᱮ ᱠᱷᱚᱱ, ᱱᱚᱛᱮ ᱵᱩᱨᱩ ᱜᱮᱭᱟ ᱥᱮ, ᱟᱨ ᱵᱩᱨᱩ ᱤᱭᱟᱹ ᱨᱮᱜᱮ ᱢᱮᱱᱟᱜᱼᱟ, ᱟᱨ ᱮᱸᱰᱮ ᱜᱮ ᱴᱚᱞᱟ ᱢᱮᱱᱟᱜᱼᱟ᱾ ᱛᱚ ᱦᱟᱹᱛᱤ ᱠᱚ ᱡᱚᱢ ᱤᱫᱤᱭᱟᱠᱚ ᱱᱚᱰᱮ ᱠᱷᱚᱱ᱾ ᱥᱟᱰᱮ ᱠᱟᱱᱟ ᱛᱟᱵᱚ 11ᱴᱟ, ᱟᱨ ᱵᱟᱹᱵᱩ ᱫᱚ ᱥᱠᱩᱞ ᱠᱷᱚᱱᱮ ᱪᱷᱩᱴᱤ ᱦᱮᱡ ᱮᱱᱟ᱾ ᱱᱤᱛᱚᱝ ᱢᱟ ᱥᱮᱛᱟᱜ ᱥᱠᱩᱞ ᱦᱩᱭᱩᱜ ᱠᱟᱱᱟ ᱥᱤᱛᱩᱝ ᱤᱫᱤᱛᱮ, ᱚᱱᱟᱛᱮ ᱱᱟᱦᱟᱜ ᱪᱷᱩᱴᱤ ᱦᱮᱡ ᱮᱱᱟ ᱠᱤᱱ᱾ ᱮᱭ, ᱫᱩᱲᱩᱵ ᱞᱮᱱᱟ, ᱫᱩᱲᱩᱵ ᱞᱮᱱᱟ᱾ ᱪᱮᱫ ᱠᱚᱢ ᱡᱚᱢ ᱠᱮᱜᱼᱟ ᱥᱠᱩᱞ ᱨᱮ? ᱞᱟᱹᱭ ᱧᱚᱜ ᱟᱠᱚ ᱢᱮ᱾ ᱪᱮᱫ ᱡᱚᱢ ᱠᱮᱜᱼᱟᱢ ᱵᱟ ᱥᱠᱩᱞ ᱨᱮ? ᱫᱟᱠᱟ ᱟᱨ ᱩᱛᱩ, ᱚᱸᱰᱟ ᱠᱚ᱾ ᱚ, ᱪᱚᱠᱞᱮᱴ ᱮ ᱟᱹᱜᱩ ᱛᱚᱨᱟ ᱟᱠᱟᱜᱼᱟ ᱤᱧ ᱞᱟᱹᱜᱤᱫ ᱪᱮ? ᱫᱟᱫᱟ, ᱫᱟᱫᱟ, ᱞᱚᱜᱚᱱ᱾ ᱦᱟᱱᱮ, ᱩᱠᱩᱨᱤᱡ, ᱩᱠᱩᱨᱤᱡ, ᱨᱤᱠᱟᱹᱢ ᱞᱮᱠᱟ᱾ ᱫᱮ᱾ ᱛᱮᱦᱮᱧ ᱫᱚ ᱛᱟᱵᱚᱱ ᱱᱟᱜ ᱜᱮᱴ ᱵᱮᱱᱟᱣ ᱮᱦᱚᱵ ᱦᱩᱭᱩᱜ ᱠᱟᱱᱟ ᱱᱚᱰᱮ ᱵᱟᱠᱷᱨᱟ, ᱡᱟᱦᱟᱸ ᱢᱟᱞ ᱠᱚ ᱟᱹᱜᱩ ᱟᱠᱟᱱᱟ᱾ ᱟᱨ ᱯᱷᱟᱥᱴ ᱴᱟᱭᱤᱢ ᱱᱟᱜ ᱥᱴᱤᱞ ᱣᱮᱞᱰᱤᱝ ᱦᱩᱭᱩᱜ ᱠᱟᱱᱟ ᱟᱵᱚ ᱫᱚᱠᱟᱱ᱾ ᱟᱨ ᱪᱷᱩᱴᱟᱹᱣ ᱟᱠᱟᱱᱟ ᱠᱤᱱ ᱵᱟᱹᱵᱩ ᱠᱚᱲᱟ ᱛᱟᱹᱠᱤᱱ᱾ ᱟᱨ ᱵᱮᱥ ᱫᱷᱟᱨᱟ ᱰᱤᱡᱟᱭᱤᱱ ᱫᱷᱟᱨᱟ ᱵᱮᱱᱟᱣ ᱵᱮᱱ ᱦᱳᱭ, ᱠᱩᱢᱵᱽᱲᱩ ᱠᱚ ᱟᱞᱚ ᱠᱚ ᱵᱚᱞᱚ ᱫᱟᱲᱮᱭᱟᱜ ᱢᱟ᱾ ᱱᱚᱜᱼᱚᱭ ᱱᱚᱣᱟ ᱜᱚᱡᱟᱜ ᱱᱟᱜ ᱪᱮᱛᱟᱱ ᱪᱮᱛᱟᱱ ᱛᱮᱞᱮ ᱞᱟᱜᱟᱣ ᱠᱟᱜᱼᱟ᱾ ᱧᱤᱫᱟᱜ ᱜᱚᱡ ᱛᱮᱨᱟ ᱯᱮ᱾ ᱪᱳᱨ ᱠᱚ ᱡᱟᱦᱟᱸᱭ ᱠᱚ ᱢᱮᱱᱟᱜ ᱯᱮᱭᱟ, ᱦᱩᱥᱤᱭᱟᱹᱨ ᱫᱷᱟᱨᱟ᱾ ᱦᱤᱡᱩᱜ ᱢᱮ, ᱦᱤᱡᱩᱜ ᱢᱮ᱾ ᱮᱦᱚᱵ ᱜᱮ ᱱᱟᱦᱟᱜ ᱮᱦᱚᱵ ᱟᱠᱟᱱᱟ᱾ ᱟᱹᱣᱨᱤ ᱱᱟᱦᱟᱜ᱾ ᱦᱮᱸ? ᱜᱟᱯᱟ ᱢᱮᱭᱟᱝ ᱠᱚᱢᱯᱞᱤᱴ ᱠᱟᱛᱮ ᱱᱟᱦᱟᱜ ᱞᱮ ᱫᱮᱠᱷᱟᱣ ᱟᱯᱮᱭᱟ᱾ ᱴᱷᱤᱠ ᱜᱮᱭᱟ᱾ ᱛᱤᱱᱟᱹᱜ, 12ᱴᱤ ᱠᱷᱟᱱ ᱜᱮ ᱠᱚᱢᱯᱞᱤᱴᱚᱜᱼᱟ ᱞᱟᱹᱭᱮᱫ ᱫᱚ ᱛᱟᱦᱮᱱ᱾ 12ᱴᱤ ᱣᱮᱞᱰᱤᱝ ᱨᱚᱰ ᱠᱷᱟᱱ ᱜᱮ ᱦᱩᱭᱩᱜᱼᱟ ᱢᱤᱫᱴᱟᱝ ᱜᱮᱴ᱾ ᱚᱱᱠᱟᱭ ᱞᱟᱹᱭᱮᱫ ᱛᱟᱦᱮᱱ ᱯᱟᱪᱮ ᱜᱚ? ᱩᱱᱠᱩ 90ᱴᱤ ᱠᱚ ᱛᱟᱦᱮᱱ ᱠᱟᱱᱟ, ᱩᱱᱠᱩ ᱨᱮ ᱯᱮᱭᱟ ᱥᱤᱞᱯᱤᱧ ᱜᱮ ᱦᱩᱭᱩᱜ ᱠᱟᱱᱟ ᱵᱮᱥ ᱴᱷᱤᱠ᱾ ᱟᱨ ᱱᱚᱣᱟ ᱢᱟ ᱤᱭᱟᱹ ᱦᱟᱯᱮ᱾ ᱱᱚᱣᱟ ᱞᱟᱜᱟᱜ ᱟᱨ ᱠᱟᱹᱡ, ᱟᱨ ᱠᱟᱹᱡ᱾ ᱥᱠᱨᱮᱪᱚᱜᱼᱟ ᱱᱚᱣᱟ ᱫᱚ ᱞᱚᱜᱚᱱ ᱜᱮ, ᱦᱮᱸ ᱪᱮ? ᱥᱠᱨᱮᱪᱚᱜ ᱫᱚ ᱯᱚᱞᱤᱥ ᱢᱟᱞ ᱢᱮᱱᱟᱜ ᱫᱚ᱾ ᱵᱟᱥ, ᱱᱚᱣᱟ᱾ ᱦᱳᱞᱰᱤᱝ ᱢᱮ, ᱥᱤᱢᱟ᱾ ᱢᱤᱫᱴᱮᱡ ᱢᱚᱥᱞᱟ ᱵᱷᱤᱲᱟᱹᱣ ᱦᱚᱪᱚ ᱠᱤᱫᱤᱧ ᱠᱟᱨ ᱥᱮᱫ᱾ ᱦᱟᱱᱛᱮ ᱚᱰᱚᱠ ᱥᱮᱱ ᱨᱮ᱾ ᱚᱱᱟ ᱥᱮᱫ ᱫᱷᱟᱨᱟ ᱢᱤᱫᱴᱟᱝ ᱫᱚ ᱞᱟᱜᱟᱣ ᱦᱩᱭᱩᱜᱼᱟ᱾ ᱮᱴᱟᱜ ᱨᱮ ᱥᱟᱵ ᱨᱟᱠᱟᱵ ᱫᱚ᱾ ᱵᱟᱭ ᱜᱟᱱᱮᱜᱼᱟ᱾ ᱵᱟᱝ, ᱚᱱᱟ ᱤᱭᱟᱹ ᱱᱟᱛᱮ ᱛᱷᱚᱲᱟ ᱚᱰᱚᱠ ᱧᱚᱜ ᱢᱮ ᱥᱮ᱾ ᱤᱭᱟᱹ ᱛᱟᱵᱮᱱ᱾ ᱰᱤᱡᱟᱭᱤᱱ ᱫᱷᱟᱨᱟ ᱡᱩᱞᱩᱜ ᱠᱟᱱᱟ ᱱᱚᱣᱟ ᱫᱚ᱾ ᱴᱷᱤᱠ ᱢᱮᱱᱟᱜᱼᱟ ᱛᱚ? ᱟᱨ ᱛᱮᱦᱮᱧ ᱢᱟ ᱛᱟᱵᱚ ᱵᱩᱫᱷᱵᱟᱨ ᱠᱟᱱᱟ, ᱟᱨ ᱵᱩᱫᱷᱵᱟᱨ ᱦᱟᱴ ᱞᱮ ᱪᱟᱞᱟᱣ ᱧᱚᱜᱚᱜ ᱠᱟᱱᱟ ᱢᱤᱫ ᱰᱚᱸᱰᱮᱠ, ᱟᱨ ᱞᱩᱜᱽᱲᱤ ᱠᱚ ᱵᱟᱞᱮ ᱠᱤᱨᱤᱧ ᱦᱩᱭ ᱟᱠᱟᱫᱼᱟ ᱵᱷᱟᱸᱰᱟᱱ ᱵᱟᱠᱷᱨᱟ, ᱪᱷᱟᱹᱴᱭᱟᱹᱨ ᱵᱟᱠᱷᱨᱟ ᱠᱚ, ᱟᱨ ᱟᱞᱮ ᱜᱮ ᱱᱟᱦᱟᱜ ᱞᱮ ᱪᱟᱞᱟᱜ ᱠᱟᱱᱟ, ᱟᱭᱳ, ᱤᱧ ᱟᱨ ᱦᱤᱨᱳ᱾ ᱦᱟᱭ ᱧᱚᱜ ᱢᱮ᱾ ᱦᱟᱭ᱾ ᱟᱨ ᱞᱚᱠᱷᱢᱤ ᱵᱚᱥ ᱨᱮᱞᱮ ᱪᱟᱞᱟᱜᱼᱟ ᱱᱟᱦᱟᱜ, ᱱᱚᱝᱠᱟ ᱛᱮᱜᱮ ᱱᱟᱦᱟᱜ ᱯᱟᱨᱚᱢᱚᱜᱼᱟ ᱱᱚᱜᱼᱚᱭ᱾ ᱟᱨ ᱵᱟᱵᱟᱡ ᱵᱟᱵᱟ ᱫᱚ ᱱᱟᱦᱟᱜ ᱮ ᱪᱟᱞᱟᱜ ᱜᱮᱭᱟ ᱪᱟᱞᱟᱣ ᱫᱚ ᱫᱟᱞᱟ ᱜᱟᱹᱰᱤ ᱛᱮ᱾ ᱢᱟᱞ ᱠᱚ ᱥᱚᱴᱮᱡ ᱧᱚᱜ ᱮᱱᱟ ᱛᱟᱵᱚ ᱥᱤᱞᱯᱤᱧ ᱨᱮᱭᱟᱜ, ᱚᱱᱟ ᱠᱚᱭ ᱟᱹᱜᱩ ᱛᱚᱨᱟᱭᱟ, ᱟᱫᱚ ᱰᱟᱭᱨᱮᱠᱴ ᱯᱟᱨᱚᱢᱚᱜᱼᱟᱭ ᱨᱟᱭᱨᱚᱝᱯᱩᱨ ᱥᱮᱫ᱾ ᱟᱨ ᱟᱫᱚ ᱞᱚᱠᱷᱢᱤ ᱵᱚᱥ ᱛᱮᱞᱮ ᱪᱟᱞᱟᱜᱼᱟ ᱵᱤᱡᱮᱛᱟᱲᱟ, ᱚᱸᱰᱮ ᱢᱟᱨᱠᱮᱴᱤᱝ ᱦᱟᱛᱟᱲᱟᱞᱮ ᱟᱨ ᱨᱩᱣᱟᱹᱲ ᱡᱚᱦᱚᱜ ᱮ ᱵᱷᱟᱹᱨᱤ ᱛᱚᱨᱟ ᱞᱮᱭᱟ, ᱵᱷᱟᱹᱨᱤ ᱛᱚᱨᱟ ᱞᱮᱭᱟᱢ ᱛᱚ? ᱦᱳᱭ᱾ ᱨᱩᱣᱟᱹᱲ ᱡᱚᱦᱚᱜ᱾ ᱰᱟᱞᱟ ᱛᱮ᱾ ᱟᱞᱮ ᱫᱚ ᱡᱟᱦᱟᱱᱟᱜ ᱛᱮᱜᱮ ᱞᱮ ᱦᱤᱡᱩᱜᱼᱟ, ᱥᱩᱠᱩ ᱫᱚ ᱵᱟᱪᱩᱜᱼᱟ᱾ ᱱᱚᱰᱮ ᱛᱟᱺᱜᱤ ᱠᱟᱭ ᱠᱟᱱᱟᱞᱮ ᱟᱞᱮᱭᱟᱜ ᱥᱴᱚᱯᱮᱡᱽ ᱱᱚᱜᱼᱚᱭ ᱥᱟᱨᱡᱚᱢ ᱵᱩᱴᱟᱹ᱾ ᱫᱚᱥᱟᱨ ᱫᱤᱱ ᱠᱟᱱᱟ, ᱦᱚᱞᱟ ᱫᱚ ᱱᱚᱣᱟ ᱵᱷᱤᱰᱤᱭᱳ ᱞᱮ ᱵᱟᱥᱟ ᱠᱮᱫᱮᱭᱟ᱾ ᱟᱨ ᱮᱠᱪᱩᱭᱮᱞᱤ ᱦᱚᱞᱟ ᱪᱟᱞᱟᱣ ᱫᱚᱞᱮ ᱪᱟᱞᱟᱣᱮᱱᱟ, ᱞᱚᱠᱷᱢᱤ ᱵᱚᱥ ᱢᱟ ᱵᱟᱭ ᱦᱮᱡ ᱞᱮᱱᱟ, ᱛᱚ ᱵᱟᱵᱟᱡ ᱵᱟᱵᱟ ᱥᱟᱶ ᱜᱮᱞᱮ ᱪᱟᱞᱟᱣᱮᱱᱟ᱾ ᱛᱟᱨᱯᱚᱨᱮ ᱵᱟᱵᱟᱡ ᱵᱟᱵᱟ ᱟᱬᱜᱚ ᱦᱚᱴᱚ ᱠᱟᱜ ᱞᱮ ᱵᱤᱡᱮᱛᱟᱲᱟ ᱨᱮ, ᱟᱞᱮ ᱞᱮ ᱢᱟᱱᱮ ᱦᱟᱴ ᱵᱟᱲᱟᱭᱮᱱᱟᱞᱮ, ᱠᱤᱨᱤᱧ ᱵᱟᱲᱟ ᱠᱮᱜᱼᱟ ᱞᱮ᱾ ᱟᱫᱚ ᱨᱟᱭᱨᱚᱝᱯᱩᱨ ᱨᱮ ᱩᱴᱷᱟᱹᱭᱮᱱᱟ ᱥᱟᱢᱟᱱ ᱟᱹᱜᱩ, ᱡᱟᱦᱟᱸ ᱥᱤᱞᱯᱤᱧ ᱵᱮᱱᱟᱜ ᱠᱟᱱᱟ ᱚᱱᱟ ᱵᱟᱠᱷᱨᱟ ᱥᱚᱴ ᱮᱱᱟ, ᱚᱱᱟ ᱵᱟᱠᱷᱨᱟ ᱜᱮ ᱥᱤᱞᱯᱤᱧ ᱨᱮᱭᱟᱜ ᱥᱟᱢᱟᱱ ᱟᱹᱜᱩᱭ ᱪᱟᱞᱟᱣᱮᱱᱟ ᱨᱟᱭᱨᱚᱝᱯᱩᱨ᱾ ᱟᱞᱮ ᱤᱱᱟᱹᱜ ᱛᱮ ᱠᱤᱨᱤᱧ ᱵᱟᱲᱟ ᱠᱮᱜᱼᱟ ᱞᱮ᱾ ᱛᱟᱭᱚᱢ ᱫᱚ ᱦᱮᱡ ᱦᱮᱡ ᱛᱮᱜᱮ ᱛᱟᱵᱚ ᱟᱡ ᱜᱮ ᱞᱮᱴ ᱮᱱᱟᱭ, ᱛᱟᱨᱯᱚᱨᱮ 7, 7:30 ᱥᱟᱰᱮ ᱜᱚᱫ ᱮᱱᱟ, ᱛᱟᱺᱜᱤ ᱞᱮᱫᱮᱭᱟᱞᱮ᱾ ᱛᱟᱭᱚᱢ ᱦᱮᱡ ᱮᱱ ᱠᱷᱟᱱ ᱚᱲᱟᱜ ᱞᱮ ᱦᱮᱡ ᱮᱱᱟ᱾ ᱟᱨ ᱚᱱᱠᱟ ᱫᱚ ᱪᱷᱟᱹᱴᱭᱟᱹᱨ ᱚᱲᱟᱜ ᱠᱚᱠᱚ ᱞᱟᱹᱭ ᱟᱠᱟᱫ ᱞᱮᱭᱟ ᱥᱮ, ᱚᱱᱟ ᱞᱟᱹᱜᱤᱫ ᱞᱩᱜᱽᱲᱤ ᱠᱚᱞᱮ ᱠᱤᱨᱤᱧ ᱠᱮᱜᱼᱟ᱾ ᱟᱨ ᱰᱮᱠᱪᱤ ᱠᱚ ᱟᱨ ᱯᱟᱨᱣᱟ ᱫᱟᱜ ᱧᱩ ᱵᱟᱠᱷᱨᱟ ᱪᱮᱞᱟᱝ, ᱚᱱᱟ ᱱᱟᱦᱟᱜ ᱞᱮ ᱠᱤᱨᱤᱧ ᱟᱠᱟᱫᱼᱟ᱾ ᱪᱮᱫ ᱞᱮᱠᱟ ᱱᱟᱦᱟᱜ ᱞᱮ ᱵᱮᱱᱟᱣ ᱟᱠᱚᱣᱟ ᱱᱟᱦᱟᱜ, ᱚᱱᱟ ᱱᱟᱦᱟᱜ ᱫᱮᱠᱷᱟᱣ ᱟᱯᱮᱭᱟᱹᱧ ᱱᱟᱦᱟᱜ ᱵᱷᱤᱰᱤᱭᱳ ᱨᱮ᱾ ᱟᱹᱣᱨᱤ ᱞᱮ ᱵᱮᱱᱟᱣᱟ ᱱᱟᱦᱟᱜ᱾ ᱟᱨ ᱱᱤᱛᱚᱝ ᱦᱚᱸᱛᱚ ᱵᱟᱵᱟᱡ ᱵᱟᱵᱟ ᱫᱚ ᱵᱟᱹᱪᱩᱜ ᱮᱭᱟ ᱱᱟᱦᱟᱜ, ᱪᱮᱫ ᱪᱚ ᱟᱹᱛᱩ ᱨᱮ ᱡᱟᱣᱨᱟ ᱟᱠᱟᱱᱟ ᱠᱚ, ᱚᱸᱰᱮ ᱪᱟᱞᱟᱣ ᱟᱠᱟᱱᱟᱭ᱾ ᱟᱨ ᱡᱚᱛᱚᱣᱟᱜ ᱠᱟᱹᱢᱤ ᱵᱟᱲᱟ ᱠᱚ ᱪᱟᱵᱟ ᱠᱟᱛᱮ ᱱᱤᱛᱚᱝ ᱫᱟᱹᱛᱟᱹᱱᱤ ᱵᱟᱲᱟ ᱠᱟᱛᱮ ᱫᱩᱲᱩᱵ ᱦᱩᱭ ᱟᱠᱟᱱᱟ, ᱪᱮᱫ ᱠᱚ ᱡᱚᱢ ᱦᱩᱭᱩᱜᱼᱟ, ᱱᱟᱥᱛᱟ ᱠᱚ, ᱚᱱᱟ ᱠᱚ ᱯᱞᱟᱱᱤᱝ ᱦᱩᱭᱩᱜ ᱠᱟᱱᱟ᱾ ᱟᱨ ᱟᱭᱳ ᱛᱟᱠᱚ ᱫᱚ ᱦᱟᱱᱛᱮ ᱱᱟᱛᱮ ᱡᱮ ᱡᱟᱦᱟᱨ ᱠᱟᱹᱢᱤ ᱨᱮ ᱱᱟᱦᱟᱜ ᱪᱟᱞᱟᱣ ᱟᱠᱟᱱᱟ ᱠᱚ᱾ ᱟᱨ ᱱᱚᱜᱼᱚ ᱱᱩᱭ ᱯᱩᱴᱨᱩ ᱠᱷᱟᱹᱛᱤᱨ ᱦᱚᱞᱟ ᱫᱚ ᱦᱟᱴ ᱨᱮ ᱵᱷᱤᱰᱤᱭᱳ ᱵᱟᱹᱧ ᱵᱮᱱᱟᱣ ᱟᱠᱟᱫᱼᱟ᱾ ᱱᱩᱭ ᱦᱮᱵᱮᱭᱮᱭᱟᱹᱧ ᱪᱮ ᱵᱷᱤᱰᱤᱭᱳᱧ ᱵᱮᱱᱟᱣᱟ, ᱢᱚᱴᱷᱮ ᱵᱟᱭ ᱟᱬᱜᱚᱱ ᱠᱟᱱᱟ ᱞᱟᱛᱟᱨ, ᱛᱟᱲᱟᱢ ᱢᱚᱴᱷᱮ ᱵᱟᱭ ᱛᱟᱲᱟᱢᱮᱜᱼᱟ, ᱩᱱᱟᱹᱜ ᱵᱚᱫᱢᱟᱥ᱾ ᱟᱨ ᱟᱭᱤᱥᱠᱨᱤᱢᱮ ᱧᱟᱢ ᱠᱟᱱᱟ᱾ ᱵᱤᱡᱮᱛᱟᱲᱟ ᱨᱮ ᱚᱠᱟ ᱫᱚᱠᱟᱱ ᱨᱮᱦᱚᱸ ᱟᱭᱤᱥᱠᱨᱤᱢ ᱵᱟᱭ ᱧᱟᱢ ᱞᱮᱱᱟ, ᱟᱨ ᱱᱩᱭ ᱟᱭᱤᱥᱠᱨᱤᱢ ᱵᱟᱠᱷᱟᱱ ᱫᱚ ᱥᱚᱠᱛᱚ ᱨᱟᱜᱮᱜᱼᱟᱭ, ᱥᱚᱠᱛᱚ ᱜᱮᱡᱮᱨᱟ ᱠᱟᱱᱟ, ᱦᱮᱸ ᱪᱮ? ᱦᱚᱞᱟ ᱟᱢ᱾ ᱟᱨ ᱚᱱᱟᱛᱮ ᱱᱟᱦᱟᱜ ᱵᱷᱤᱰᱤᱭᱳ ᱠᱚ, ᱦᱟᱴ ᱨᱮᱭᱟᱜ ᱵᱷᱤᱰᱤᱭᱳ ᱫᱚ ᱱᱟᱦᱟᱜ ᱛᱟᱵᱚ ᱵᱟᱹᱧ ᱟᱹᱜᱩ ᱞᱮᱜᱼᱟ᱾ ᱟᱨ ᱢᱤᱫᱴᱟᱝ ᱠᱷᱟᱥ ᱠᱟᱛᱷᱟ ᱛᱟᱵᱚ, ᱵᱟᱵᱟᱡ ᱵᱟᱵᱟ ᱢᱟ ᱵᱟᱹᱱᱩᱜ ᱮᱭᱟ, ᱵᱟᱨ ᱦᱚᱲ ᱢᱮᱥᱟ ᱠᱟᱛᱮ ᱦᱩᱱᱟᱹᱝ ᱞᱤᱧ ᱢᱮᱱ ᱠᱮᱫ ᱠᱷᱟᱱ ᱟᱨᱦᱚᱸ ᱟᱹᱰᱤ ᱜᱮ ᱨᱟᱹᱥᱠᱟᱹ ᱵᱩᱡᱷᱟᱹᱣ ᱠᱚᱜᱼᱟ᱾ ᱟᱫᱚ ᱟᱡ ᱵᱟᱹᱱᱩᱭᱟ ᱥᱮ, ᱚᱱᱟ ᱠᱷᱟᱹᱛᱤᱨ ᱱᱟᱦᱟᱜ ᱮᱠᱞᱟ ᱛᱮᱜᱮ ᱞᱟᱹᱭ ᱟᱯᱮ ᱠᱟᱹᱱᱟᱹᱧ ᱛᱟᱵᱚ᱾ ᱫᱚᱠᱟᱱ ᱠᱚ ᱦᱚᱦᱚ ᱠᱮᱜᱼᱟ ᱛᱟᱵᱚ, ᱚᱱᱟ ᱠᱷᱟᱹᱛᱤᱨ ᱱᱟᱦᱟᱜ ᱫᱚᱠᱟᱱᱤᱧ ᱦᱮᱡ ᱮᱱᱟ᱾ ᱟᱨ ᱠᱟᱛᱷᱟ ᱫᱚ ᱱᱚᱣᱟ ᱠᱟᱱᱟ ᱡᱮ ᱮᱯᱨᱤᱞ 12 ᱛᱟᱹᱨᱤᱠᱷ ᱫᱚ ᱱᱟᱦᱟᱜ ᱟᱹᱞᱤᱧᱟᱜ, ᱚᱱᱟ ᱫᱤᱱ ᱨᱮ ᱟᱹᱞᱤᱧ ᱞᱤᱧ ᱧᱟᱯᱟᱢ ᱞᱮᱱᱟ ᱱᱟᱦᱟᱜ, ᱡᱟᱦᱟᱸ ᱤᱝᱞᱤᱥ ᱛᱮᱠᱚ ᱢᱮᱱᱮᱜᱼᱟ ᱮᱱᱤᱵᱷᱟᱨᱥᱟᱨᱤ ᱪᱮ ᱪᱮᱫ᱾ ᱛᱚ ᱜᱟᱯᱟ ᱱᱟᱦᱟᱜ, ᱛᱮᱦᱮᱧ ᱢᱟ 11 ᱛᱟᱹᱨᱤᱠᱷ ᱠᱟᱱᱟ, ᱜᱟᱯᱟ ᱱᱟᱦᱟᱜ ᱟᱹᱞᱤᱧᱟᱜ ᱮᱱᱤᱵᱷᱟᱨᱥᱟᱨᱤ᱾ ᱟᱨ ᱚᱠᱚᱭ ᱠᱚ ᱣᱤᱥ ᱨᱮᱭᱟᱜ ᱢᱮᱱᱟᱜᱼᱟ, ᱣᱤᱥ ᱞᱤᱧ ᱯᱮ ᱱᱟᱦᱟᱜ᱾ ᱢᱟᱱᱮ ᱜᱟᱯᱟ ᱫᱚ ᱱᱟᱦᱟᱜ ᱠᱚᱢᱯᱞᱤᱴᱚᱜ ᱠᱟᱱᱟ 4 ᱵᱚᱨᱥᱚ᱾ 2020 ᱨᱮ ᱱᱟᱦᱟᱜ ᱞᱤᱧ ᱧᱟᱯᱟᱢ ᱞᱮᱱᱟ, 2020 ᱮᱯᱨᱤᱞ 12 ᱨᱮ, ᱟᱨ ᱜᱟᱯᱟ ᱫᱚ ᱦᱩᱭᱩᱜ ᱠᱟᱱᱟ 2024 ᱮᱯᱨᱤᱞ 12, ᱮᱱᱠᱷᱟᱱ 4 ᱵᱚᱨᱥᱚ ᱱᱟᱦᱟᱜ ᱠᱚᱢᱯᱞᱤᱴᱚᱜ ᱠᱟᱱᱟ᱾ ᱛᱚ ᱢᱟᱱᱟᱣ ᱫᱚ ᱱᱟᱦᱟᱜ ᱢᱟᱱᱟᱣᱮᱫᱼᱟ ᱞᱤᱧ ᱪᱮ ᱵᱟᱝ, ᱠᱮᱠ ᱠᱚᱫᱚ ᱜᱮᱫᱮᱜᱼᱟ ᱞᱤᱧ ᱪᱮ ᱵᱟᱝ, ᱚᱱᱟ ᱫᱚ ᱱᱟᱦᱟᱜ ᱵᱟᱹᱧ ᱵᱟᱲᱟᱭᱟ᱾ ᱵᱟᱹᱵᱩ ᱟᱡ ᱵᱟᱵᱟ ᱫᱚ ᱦᱤᱲᱤᱧ ᱟᱠᱟᱫᱼᱟ ᱱᱟᱦᱟᱜ, ᱩᱱᱤ ᱫᱚ ᱵᱟᱭ ᱩᱭᱦᱟᱹᱨ ᱟᱠᱟᱫᱼᱟ᱾ ᱛᱚ ᱩᱭᱦᱟᱹᱨᱮᱜᱼᱟᱭ ᱪᱮ ᱱᱟᱦᱟᱜ ᱵᱟᱝᱟ, ᱱᱟᱦᱟᱜ ᱵᱚ ᱵᱟᱹᱧ ᱞᱟᱹᱭᱟᱭᱟ, ᱟᱡ ᱩᱭᱦᱟᱹᱨᱮᱜᱼᱟᱭ ᱥᱮ ᱵᱟᱝᱟ, ᱚᱱᱟ ᱫᱚ ᱱᱟᱦᱟᱜ ᱧᱮᱞ ᱦᱩᱭᱩᱜᱼᱟ᱾ ᱟᱨ ᱤᱧ ᱜᱮ ᱯᱞᱟᱱᱤᱝ ᱠᱟᱜ ᱟᱹᱧ ᱱᱟᱦᱟᱜ, ᱟᱡ ᱫᱚ ᱡᱩᱫᱤ ᱵᱟᱭ ᱩᱭᱦᱟᱹᱨᱟ ᱮᱱᱠᱷᱟᱱ ᱫᱚ ᱱᱟᱦᱟᱜ ᱤᱧ ᱥᱟᱨᱯᱨᱟᱭᱤᱡᱮᱭᱟ, ᱟᱨ ᱡᱩᱫᱤ ᱩᱭᱦᱟᱹᱨᱟ ᱮᱱᱠᱷᱟᱱ ᱫᱚ ᱱᱟᱦᱟᱜ ᱵᱟᱨ ᱦᱚᱲ ᱛᱮᱜᱮ ᱥᱮᱞᱤᱵᱨᱮᱥᱚᱱ ᱦᱩᱭᱩᱜᱼᱟ᱾ ᱩᱱᱟᱹᱜ ᱤᱭᱟᱹ ᱫᱚ ᱱᱟᱦᱟᱜ ᱵᱟᱵᱚ ᱥᱮᱞᱤᱵᱨᱮᱥᱚᱱᱟ ᱟᱵᱚ ᱫᱚ, ᱱᱚᱝᱠᱟ ᱜᱮ ᱥᱟᱫᱟ ᱥᱟᱫᱟ ᱜᱮ᱾ ᱟᱨ ᱟᱵᱚ ᱥᱟᱱᱛᱟᱲ ᱢᱟ ᱩᱱᱟᱹᱜ ᱵᱟᱵᱚ ᱢᱟᱱᱟᱣᱟ ᱥᱮ ᱵᱟᱯᱞᱟ ᱢᱟᱦᱟ ᱠᱚ ᱪᱷᱟᱹᱛᱤᱠ ᱞᱮᱠᱟ ᱢᱟ, ᱠᱤᱱᱛᱩ ᱱᱮᱛᱟᱨ ᱫᱚ ᱢᱟᱱᱟᱣᱮᱫ ᱜᱮᱭᱟ ᱠᱚ, ᱠᱮᱠ ᱠᱚ ᱮᱢᱟᱱ ᱠᱚ ᱜᱮᱫᱮᱫ ᱜᱮᱭᱟ ᱠᱚ᱾ ᱛᱚ ᱟᱹᱞᱤᱧ ᱫᱚ ᱱᱟᱦᱟᱜ ᱵᱟᱹᱞᱤᱧ ᱯᱞᱟᱱᱤᱝ ᱟᱠᱟᱫᱼᱟ ᱱᱟᱦᱟᱜ, ᱟᱡ ᱦᱚᱸ ᱩᱭᱦᱟᱹᱨ ᱟᱠᱟᱫᱼᱟᱭ ᱥᱮ ᱵᱟᱝ, ᱟᱹᱞᱤᱧ ᱦᱚᱸ ᱵᱟᱹᱞᱤᱧ ᱞᱟᱹᱯᱟᱹᱭ ᱟᱠᱟᱱᱟ ᱱᱟᱦᱟᱜ, ᱤᱧ ᱫᱩᱧ ᱩᱭᱦᱟᱹᱨ ᱟᱠᱟᱫᱼᱟ᱾ ᱟᱨ ᱴᱷᱤᱠ ᱜᱮᱭᱟ ᱛᱟᱵᱚ, ᱚᱱᱮ ᱚᱱᱠᱟ ᱱᱟᱦᱟᱜ ᱡᱩᱫᱤ ᱢᱟᱱᱟᱣ ᱦᱩᱭᱩᱜᱼᱟ, ᱮᱱᱠᱷᱟᱱ ᱜᱟᱯᱟ ᱵᱷᱤᱰᱤᱭᱳ ᱨᱮ ᱱᱟᱦᱟᱜ ᱯᱮ ᱧᱮᱞ ᱫᱟᱲᱮᱭᱟᱜ ᱜᱮᱭᱟ᱾ ᱟᱨ ᱡᱩᱫᱤ ᱱᱟᱦᱟᱜ ᱢᱟᱱᱟᱣ ᱠᱚ ᱵᱟᱝ ᱦᱩᱭᱩᱜᱼᱟ ᱱᱚᱝᱠᱟ ᱜᱮ, ᱮᱱᱠᱷᱟᱱ ᱱᱟᱦᱟᱜ ᱚᱱᱟ ᱵᱷᱤᱰᱤᱭᱳ ᱦᱚᱸ ᱱᱟᱦᱟᱜ ᱦᱤᱡᱩᱜᱼᱟ, ᱵᱟᱹᱵᱩ ᱟᱡ ᱵᱟᱵᱟ ᱪᱮᱫ ᱞᱮᱠᱟ ᱩᱭᱦᱟᱹᱨᱮᱜᱼᱟᱭ ᱥᱮ ᱵᱟᱭ ᱩᱭᱦᱟᱹᱨ ᱟᱠᱟᱫᱼᱟ, ᱚᱱᱟ ᱵᱷᱤᱰᱤᱭᱳ ᱦᱚᱸ ᱱᱟᱦᱟᱜ ᱦᱤᱡᱩᱜᱼᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱱᱚᱜᱼᱚ ᱱᱚᱝᱠᱟ ᱛᱟᱦᱮᱸ ᱠᱟᱱᱟ ᱛᱟᱵᱚ᱾ ᱜᱟᱯᱟ ᱛᱟᱹᱞᱤᱧ ᱟᱹᱞᱤᱧᱟᱜ ᱵᱟᱯᱞᱟ ᱢᱟᱦᱟ᱾ ᱛᱚ ᱴᱷᱤᱠ ᱜᱮᱭᱟ, ᱧᱟᱯᱟᱢ ᱟᱵᱚᱱ ᱱᱮᱠᱥᱴ ᱵᱞᱚᱜ ᱨᱮ᱾ ᱛᱟᱺᱜᱤ ᱨᱮ ᱛᱟᱦᱮᱱ ᱯᱮ ᱟᱹᱞᱤᱧᱟᱜ ᱵᱟᱯᱞᱟ ᱵᱞᱚᱜ ᱧᱮᱞ ᱞᱟᱹᱜᱤᱫ ᱛᱮ᱾ ᱵᱟᱯᱞᱟ ᱵᱞᱚᱜ ᱵᱟᱝᱟ, ᱵᱟᱯᱞᱟ ᱢᱟᱦᱟ ᱵᱞᱚᱜ ᱜᱟᱯᱟ ᱱᱟᱦᱟᱜ 12 ᱛᱟᱹᱨᱤᱠᱷ᱾ ᱛᱚ ᱴᱷᱤᱠ ᱜᱮᱭᱟ, ᱵᱟᱭ ᱵᱟᱭ᱾